ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱛᱮᱦᱮᱧᱟᱜ ᱠᱷᱚᱵᱚᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱩᱜᱽᱞᱤ ᱡᱮᱞᱟ ᱯᱟᱱᱰᱩᱣᱟ ᱢᱩᱞᱩᱠ ᱠᱩᱨᱩᱢᱩᱴᱩ ᱛᱮ ᱪᱟᱞᱟᱣᱮᱱ ᱤᱝᱨᱮᱡᱤ 31/10/2021 ᱢᱟᱹᱦᱤᱛ ᱥᱤᱸᱜᱤ ᱢᱟᱦᱟ ᱨᱮ ᱯᱟᱠᱲᱤ ᱟᱹᱛᱩ ᱨᱮ ᱟᱹᱰᱤ ᱢᱟᱨᱟᱝ ᱢᱟᱹᱡᱷᱤ ᱴᱨᱮᱱᱤᱝ ᱟᱜ ᱥᱚᱢᱟᱡᱽ ᱥᱚᱪᱮᱛᱚᱱ ᱥᱤᱵᱤᱨ ᱦᱩᱭ ᱥᱟᱹᱛ ᱮᱱᱟ᱾ ᱛᱟᱦᱮᱸ ᱠᱟᱱᱟ ᱠᱚ ᱢᱳᱜᱽᱨᱟ ᱢᱩᱞᱩᱠ ᱯᱟᱨᱜᱟᱱᱟ ᱱᱚᱵᱚᱪᱚᱨᱚᱱ ᱦᱟᱸᱥᱫᱟ, ᱵᱚᱞᱟᱜᱚᱲ ᱢᱩᱞᱩᱠ ᱯᱟᱨᱜᱟᱱᱟ ᱠᱟᱞᱤᱪᱚᱨᱚᱱ ᱦᱮᱢᱵᱨᱚᱢ, ᱯᱟᱱᱰᱩᱣᱟ ᱢᱩᱞᱩᱠ ᱯᱟᱨᱜᱟᱱᱟ ᱡᱚᱜᱚᱱᱱᱟᱛᱷ ᱴᱩᱰᱩ, ᱯᱟᱱᱰᱩᱣᱟ ᱢᱩᱞᱩᱠ ᱡᱚᱜᱽ ᱯᱟᱨᱟᱱᱤᱠ ᱥᱩᱱᱤᱞ ᱢᱟᱱᱰᱤ, ᱯᱟᱱᱰᱩᱣᱟ ᱢᱩᱞᱩᱠ ᱜᱚᱰᱮᱛ ᱞᱚᱠᱠᱷᱤᱨᱟᱢ ᱵᱟᱥᱠᱮ, ᱵᱚᱞᱟᱜᱚᱲ ᱢᱩᱞᱩᱠ ᱯᱟᱨᱟᱱᱤᱠ ᱢᱟᱱᱤᱠ ᱢᱩᱨᱢᱩ, ᱵᱚᱞᱟᱜᱚᱲ ᱢᱩᱞᱩᱠ ᱜᱚᱰᱮᱛ ᱜᱳᱞᱳᱠ ᱢᱩᱨᱢᱩ, ᱵᱚᱞᱟᱜᱚᱲ ᱢᱩᱞᱩᱠ ᱡᱚᱜᱽ ᱜᱚᱰᱮᱛ ᱵᱟᱵᱞᱩ ᱠᱤᱥᱠᱩ, ᱥᱚᱯᱛᱚᱜᱨᱟᱢ ᱯᱤᱨ ᱯᱟᱨᱜᱟᱱᱟ ᱵᱟᱵᱞᱩ ᱢᱩᱨᱢᱩ, ᱥᱤᱠᱨᱟ ᱪᱟᱯᱛᱟ ᱯᱤᱨ ᱯᱟᱨᱜᱟᱱᱟ ᱡᱚᱜᱚᱱᱱᱟᱛᱷ ᱥᱚᱨᱮᱱ, ᱯᱟᱠᱲᱤ ᱵᱤᱥᱮᱥ ᱰᱚᱵᱟ ᱢᱟᱹᱡᱷᱤ ᱵᱟᱵᱟ ᱵᱚᱨᱥᱟ ᱢᱩᱨᱢᱩ, ᱦᱩᱜᱽᱞᱤ ᱡᱮᱞᱟ ᱯᱟᱨᱜᱟᱱᱟ ᱨᱟᱡᱮᱱᱫᱨᱚᱱᱟᱛᱷ ᱢᱩᱨᱢᱩ, ᱦᱩᱜᱽᱞᱤ ᱡᱮᱞᱟ ᱜᱚᱰᱮᱛ ᱠᱟᱨᱛᱤᱠ ᱴᱩᱰᱩ, ᱟᱨ ᱟᱵᱤᱨᱟ ᱢᱟᱹᱡᱷᱤ ᱵᱟᱵᱟ ᱯᱟᱪᱩ ᱜᱳᱯᱟᱞ ᱢᱩᱨᱢᱩ, ᱟᱵᱤᱨᱟ ᱛᱤᱱ ᱰᱟᱸᱜᱟ ᱢᱟᱹᱡᱷᱤ ᱵᱟᱵᱟ ᱥᱩᱢᱤᱨ ᱵᱮᱥᱨᱟ, ᱟᱨᱦᱚᱸ ᱟᱭᱢᱟ ᱢᱟᱹᱡᱷᱤ ᱦᱚᱯᱚᱱ ᱟᱨ ᱯᱟᱨᱜᱟᱱᱟ ᱦᱚᱯᱚᱱ ᱠᱚ ᱛᱟᱦᱮᱸ ᱠᱟᱱᱟ᱾ ᱱᱤᱛᱚᱜ ᱫᱚᱵᱚᱱ ᱟᱸᱡᱚᱢ ᱜᱚᱫ ᱞᱟᱹᱜᱤᱫ ᱱᱚᱨᱢᱚᱪᱚᱨᱚᱱ ᱦᱟᱸᱥᱫᱟᱣᱟᱜ ᱚᱞ ᱪᱤᱠᱤ ᱵᱟᱵᱚᱫ ᱛᱮ ᱢᱤᱫ ᱵᱟᱨ ᱠᱟᱛᱷᱟ ᱠᱚ᱾ ᱥᱮ ᱢᱩ ᱴᱩᱰᱟᱹᱜ ᱜᱟᱹᱦᱞᱟᱹ ᱴᱩᱰᱟᱹᱜ ᱚᱠᱟ ᱚᱦᱚᱫ ᱫᱷᱟᱹᱨᱤᱡ ᱱᱚᱣᱟ ᱚᱞ ᱛᱟᱵᱚᱱ ᱯᱮ᱾ ᱚᱱᱟ ᱛᱤᱱᱟᱹᱜ ᱥᱟᱦᱚᱵ ᱠᱟᱱᱟ? ᱟᱫᱚ ᱚᱸᱰᱮ ᱫᱚ ᱱᱚᱣᱟ ᱛᱮᱦᱮᱧ ᱢᱚᱱᱮ ᱢᱮ, ᱦᱩᱭᱩᱜ ᱠᱟᱱᱟ ᱛᱤᱱᱟᱹᱜ? 31 ᱛᱟᱹᱨᱤᱠᱷ ᱛᱚ, 1 ᱛᱟᱹᱨᱤᱠᱷ ᱠᱷᱚᱱᱟᱜ ᱜᱮ ᱮᱦᱚᱵ ᱯᱮ᱾ ᱱᱚᱵᱷᱮᱢᱵᱚᱨ ᱨᱮᱱᱟᱜ 1 ᱛᱟᱹᱨᱤᱠᱷ ᱠᱷᱚᱱᱟᱜ, 1 ᱛᱟᱹᱨᱤᱠᱷ ᱚᱠᱟ ᱚᱞ ᱠᱮᱜᱼᱟ ᱢᱤᱫᱴᱟᱝ ᱥᱟᱠᱟᱢ ᱨᱮ, ᱫᱚᱥᱟᱨ ᱦᱤᱞᱳᱜ ᱫᱚ 2 ᱛᱟᱹᱨᱤᱠᱷ ᱨᱮ ᱚᱞ᱾ ᱚᱱᱠᱟᱛᱮ ᱟᱯᱮ ᱢᱤᱫ ᱫᱤᱱ ᱨᱮᱫᱚ ᱡᱚᱛᱚ ᱫᱚ ᱟᱞᱚ ᱯᱮ ᱚᱞ ᱯᱮᱨᱮᱡᱟ᱾ ᱧᱮᱞ ᱟᱞᱮ ᱚᱸᱰᱮ ᱠᱷᱚᱱ ᱟᱢ ᱛᱤᱱᱟᱹᱜ ᱮᱢ ᱥᱮᱬᱟᱭᱮᱜᱼᱟ ᱥᱮ ᱚᱠᱟ ᱞᱮᱠᱟ ᱚᱞ ᱜᱚᱦᱚᱱᱚᱜ ᱠᱟᱱᱟ᱾ ᱟᱨ ᱚᱞ ᱫᱚ ᱚᱠᱟ ᱥᱮᱫ ᱠᱷᱚᱱ ᱟᱹᱪᱩᱨᱚᱜᱼᱟ? ᱞᱮᱸᱜᱟ ᱠᱷᱚᱱᱟᱜ ᱡᱚᱡᱚᱢ ᱛᱮ, ᱱᱚᱜᱼᱚ ᱱᱚᱝᱠᱟ᱾ ᱡᱚᱡᱚᱢ ᱠᱷᱚᱱᱟᱜ ᱞᱮᱸᱜᱟ ᱥᱮᱫ ᱛᱮᱫᱚ ᱱᱟᱣᱟ ᱫᱷᱟᱨᱮ ᱛᱮᱫᱚ ᱵᱟᱝᱟ, ᱱᱚᱣᱟ ᱫᱷᱟᱨᱮ ᱛᱮ ᱟᱹᱪᱩᱨᱚᱜ ᱠᱟᱱᱟ᱾ ᱟᱵᱚ ᱫᱚ ᱱᱚᱛᱮ ᱠᱷᱚᱱ ᱱᱚᱛᱮ ᱵᱚᱱ ᱚᱞ ᱤᱫᱤᱭᱮᱫᱟ᱾ ᱟᱫᱚ ᱮᱱᱦᱚᱸ ᱱᱚᱣᱟ ᱚᱞ ᱫᱚ ᱟᱹᱰᱤ ᱡᱳᱨ ᱥᱚᱡᱷᱮ ᱜᱮᱭᱟ, ᱠᱷᱩᱵ ᱫᱚ ᱵᱟᱝ ᱦᱟᱨᱠᱮᱛᱟ᱾ ᱧᱮᱞ ᱯᱮ ᱱᱟᱦᱟᱜ, ᱟᱯᱮ ᱢᱤᱫ ᱫᱷᱟᱣ ᱱᱚᱣᱟ ᱚᱞ ᱢᱟᱲᱟᱝ ᱢᱤᱫᱴᱟᱝ ᱵᱚᱸᱜᱟ ᱟᱜ ᱠᱟᱛᱷᱟᱧ ᱞᱟᱹᱭ ᱛᱟᱨᱟᱜ ᱠᱟᱱᱟ᱾ ᱟᱫᱚ ᱚᱱᱟ ᱦᱚᱸ ᱟᱯᱮ ᱵᱟᱝ ᱞᱟᱹᱭ ᱟᱯᱮ ᱠᱷᱟᱱ ᱫᱚ ᱵᱟᱝ ᱜᱟᱱᱚᱜ ᱠᱟᱱᱟ᱾ ᱟᱯᱮ ᱛᱤ ᱡᱟᱸᱜᱟ ᱠᱚ ᱟᱹᱨᱩᱵ ᱯᱷᱟᱨᱪᱟ ᱵᱟᱲᱟ ᱠᱟᱛᱮ ᱱᱚᱣᱟ ᱚᱞᱚᱜ ᱫᱩᱲᱩᱵ ᱢᱟᱲᱟᱝ ᱟᱵᱚᱨᱮᱱ ᱡᱟᱦᱟᱸᱭ ᱚᱱᱚᱞ ᱵᱚᱸᱜᱟ ᱢᱮᱱᱟᱜ ᱠᱤᱱ ᱫᱚ ᱵᱤᱫᱩ ᱪᱟᱸᱫᱟᱱ, ᱚᱱᱟ ᱨᱮᱱᱟᱜ ᱱᱮᱦᱚᱨ ᱢᱟ ᱢᱮᱱᱟᱜ ᱜᱮ, ᱚᱱᱟ ᱦᱚᱭᱛᱳ ᱡᱚᱛᱚ ᱦᱚᱲ ᱵᱟᱯᱮ ᱵᱟᱲᱟᱭᱟ᱾ ᱮᱱᱦᱚᱸ ᱩᱱᱠᱤᱱ ᱢᱚᱱᱮ ᱢᱚᱱᱮ ᱛᱮ ᱟᱯᱮ ᱩᱭᱦᱟᱹᱨ ᱠᱤᱱ ᱯᱮ ᱵᱤᱫᱩ ᱪᱟᱸᱫᱟᱱ ᱛᱟᱹᱠᱤᱱ ᱢᱤᱫ ᱜᱷᱟᱹᱲᱤᱡ, ᱡᱮ ᱟᱹᱵᱤᱱ ᱥᱟᱱᱟᱢ ᱞᱮᱠᱟᱱᱟᱜ ᱫᱤᱥ ᱦᱩᱫᱤᱥ ᱥᱮ ᱵᱩᱫᱷᱤ ᱫᱤᱥᱟᱹ ᱟᱹᱠᱤᱞ ᱜᱮᱭᱟᱱ ᱢᱮᱫ ᱢᱟᱨᱥᱟᱞ ᱱᱚᱣᱟ ᱞᱤᱧ ᱧᱮᱞ ᱧᱟᱢ ᱢᱟ ᱟᱨ ᱪᱮᱫ ᱫᱟᱲᱮᱭᱟᱜ ᱢᱟ᱾ ᱟᱨ ᱱᱮᱦᱚᱨ ᱠᱚ ᱱᱟᱦᱟᱜ ᱯᱮ ᱥᱮᱬᱟ ᱞᱮᱠᱷᱟᱱ ᱢᱟ ᱚᱱᱟ ᱢᱟ ᱠᱟᱛᱷᱟ ᱜᱮ ᱵᱟᱝ ᱠᱟᱱᱟ, ᱱᱮᱦᱚᱨ ᱦᱚᱸᱯᱮ ᱥᱮᱬᱟ ᱫᱟᱲᱮᱭᱟᱜᱼᱟ᱾ ᱱᱚᱜᱼᱚ ᱱᱟ ᱜᱮ ᱠᱟᱛᱷᱟ᱾ ᱟᱫᱚ ᱱᱚᱣᱟ ᱢᱮᱱ ᱠᱟᱛᱮ ᱜᱮ ᱤᱧᱟᱹᱜ ᱠᱷᱟᱴᱚ ᱢᱟᱪᱷᱟ ᱨᱚᱲ ᱫᱚ ᱱᱚᱰᱮ ᱜᱮ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾